ᱠᱷᱚᱵᱚᱨ ᱯᱟᱦᱴᱟ ᱠᱷᱚᱱ ᱯᱩᱭᱞᱩ ᱨᱮ ᱥᱟᱹᱜᱩᱱ ᱫᱟᱨᱟᱢ᱾ ᱛᱤᱦᱤᱧ ᱫᱚ ᱦᱮᱡ ᱥᱮᱴᱮᱨ ᱦᱩᱭ ᱠᱟᱱᱟ ᱱᱚᱣᱟ ᱥᱚᱱᱟᱡᱷᱩᱨᱤ ᱟᱛᱳ, ᱥᱚᱱᱟᱡᱷᱩᱨᱤ ᱟᱛᱳ ᱨᱮ, ᱡᱟᱦᱟᱸ ᱫᱚ ᱱᱚᱣᱟ ᱛᱤᱞᱠᱟᱹ ᱢᱩᱨᱢᱩ ᱡᱩᱱᱤᱭᱟᱨ ᱠᱷᱚᱱ ᱛᱤᱦᱤᱧ ᱦᱟᱭ ᱥᱠᱩᱞ ᱰᱷᱟᱹᱞᱟᱹᱭ ᱛᱮ ᱪᱟᱞᱟᱜᱚᱜ ᱠᱟᱱᱟ᱾ ᱛᱤᱦᱤᱧ ᱱᱚᱣᱟ ᱜᱮᱵᱚᱱ ᱧᱮᱞᱟ, ᱛᱤᱦᱤᱧ ᱟᱹᱰᱤ ᱜᱟᱱ ᱢᱤᱥᱛᱨᱤ ᱮᱵᱚᱝ ᱞᱮᱵᱟᱨ ᱠᱚᱦᱚᱸ ᱥᱚᱦᱚᱨ ᱥᱮᱴᱮᱨ ᱢᱮᱱᱟᱜ ᱟᱠᱟᱫ ᱠᱚᱣᱟ, ᱱᱚᱣᱟ ᱟᱛᱳ ᱦᱚᱲ ᱦᱚᱸ ᱢᱮᱱᱟᱜ ᱟᱠᱟᱫ ᱠᱚᱣᱟ᱾ ᱚᱱᱟ ᱥᱟᱶᱛᱮ ᱛᱤᱦᱤᱧ ᱵᱚᱱ ᱧᱮᱞ ᱧᱟᱢᱮ ᱠᱟᱱ, ᱢᱮᱱᱟᱜ ᱟᱠᱟᱫᱮᱭᱟ ᱱᱚᱣᱟ West Bengal Santali Teacher Association ᱨᱮᱱ ᱥᱮᱠᱨᱮᱴᱟᱨᱤ ᱢᱟᱱᱚᱛᱟᱱ ᱥᱚᱛᱨᱩᱜᱷᱚᱱ ᱜᱚᱢᱠᱮ᱾ ᱩᱱᱤ ᱴᱷᱮᱱ ᱠᱷᱚᱱ ᱜᱮ ᱱᱚᱣᱟ ᱰᱷᱟᱹᱞᱟᱹᱭ ᱤᱫᱤ ᱠᱟᱛᱮ ᱢᱤᱫ ᱵᱟᱨ ᱠᱟᱛᱷᱟ ᱵᱚ ᱵᱟᱲᱟᱭᱟ, ᱥᱮ ᱱᱚᱣᱟ ᱟᱨᱚ ᱱᱚᱝᱠᱟ ᱛᱤᱱᱟᱹᱜ ᱜᱟᱱ ᱥᱠᱩᱞ ᱦᱩᱭᱩᱜᱚᱜ ᱠᱟᱱᱟ, ᱱᱚᱣᱟ ᱩᱱᱤ ᱰᱤᱴᱮᱞᱥ ᱩᱱᱤ ᱥᱟᱶ ᱵᱚ ᱨᱚᱯᱚᱲᱟ᱾ ᱦᱮᱞᱳ᱾ ᱦᱮᱸ, ᱱᱚᱰᱮ ᱜᱟᱨᱡᱮᱱ ᱠᱚ ᱢᱮᱱᱟᱜ ᱟᱠᱟᱫ ᱠᱚᱣᱟ, ᱱᱩᱠᱩ ᱜᱮ ᱢᱤᱫ ᱵᱟᱨ ᱠᱟᱛᱷᱟ ᱠᱚ ᱠᱩᱞᱤ ᱠᱚᱣᱟ᱾ ᱟᱪᱪᱷᱟ, ᱛᱤᱦᱤᱧ ᱱᱚᱜᱼᱚ ᱱᱚᱣᱟ ᱡᱮ ᱫᱚᱞᱟᱱ ᱰᱷᱟᱹᱞᱟᱹᱭᱚᱜ ᱠᱟᱱᱟ, ᱫᱚ ᱪᱮᱫ ᱫᱚᱞᱟᱱ ᱰᱷᱟᱹᱞᱟᱹᱭᱚᱜ ᱠᱟᱱᱟ? ᱱᱚᱣᱟ ᱫᱚ ᱥᱠᱩᱞ ᱪᱷᱟᱫᱽ ᱦᱩᱭᱩᱜ ᱠᱟᱱᱟ᱾ ᱦᱮᱸ, ᱪᱮᱫ, ᱚᱠᱟ ᱥᱠᱩᱞ? ᱱᱚᱣᱟ ᱫᱚ ᱥᱚᱱᱟᱡᱷᱩᱨᱤ ᱵᱟᱵᱟ ᱛᱤᱞᱠᱟᱹ ᱢᱩᱨᱢᱩ ᱯᱨᱚᱛᱷᱚᱢ ᱫᱚ ᱡᱩᱱᱤᱭᱟᱨ ᱛᱟᱦᱮᱸ ᱠᱟᱱᱟ, ᱱᱤᱛ ᱫᱚ ᱦᱟᱭ ᱠᱟᱱᱟ, ᱦᱟᱭ ᱥᱠᱩᱞ ᱱᱚᱣᱟ ᱪᱷᱟᱫᱽ ᱰᱷᱟᱹᱞᱟᱹᱭᱚᱜ ᱠᱟᱱᱟ᱾ ᱱᱚᱣᱟ ᱡᱮ ᱰᱷᱟᱹᱞᱟᱹᱭᱚᱜ ᱠᱟᱱᱟ, ᱱᱚᱣᱟ ᱰᱷᱟᱹᱞᱟᱹᱭ, ᱱᱚᱜᱼᱚ ᱱᱟ ᱡᱮ ᱦᱟᱭ ᱥᱠᱩᱞ ᱦᱩᱭᱱᱟ, ᱡᱩᱱᱤᱭᱟᱨ ᱠᱷᱚᱱ ᱦᱟᱭ ᱥᱠᱩᱞ ᱦᱩᱭᱱᱟ, ᱚᱠᱟ ᱞᱮᱠᱟ ᱨᱟᱹᱥᱠᱟᱹ ᱯᱮ ᱵᱩᱡᱷᱟᱹᱣ ᱮᱫᱟ? ᱱᱚᱣᱟ ᱫᱚ ᱟᱞᱮ ᱜᱚᱨᱚᱵᱽ ᱛᱮ, ᱟᱨᱚ ᱫᱩᱱᱤᱭᱟᱹ ᱨᱮ ᱡᱮᱢᱚᱱ ᱦᱩᱭᱩᱜ ᱢᱟ, ᱱᱚᱣᱟ ᱫᱚ᱾ ᱠᱟᱫᱮᱭᱟ, ᱢᱟᱱᱮ West Bengal Santali Teacher Association ᱨᱮᱱ ᱥᱮᱠᱨᱮᱴᱟᱨᱤ ᱢᱟᱱᱚᱛᱟᱱ ᱥᱚᱛᱨᱩᱜᱷᱚᱱ ᱜᱚᱢᱠᱮ, ᱩᱱᱤ ᱜᱮ ᱛᱮᱦᱮᱧ ᱱᱚᱣᱟ ᱥᱠᱩᱞ ᱤᱫᱤ ᱠᱟᱛᱮ ᱢᱤᱫ ᱵᱟᱨ ᱠᱟᱛᱷᱟ ᱵᱚ ᱠᱩᱞᱤᱭᱮᱭᱟ᱾ ᱢᱟ ᱮᱱᱠᱷᱟᱱ, ᱟᱪᱪᱷᱟ ᱜᱚᱢᱠᱮ, ᱯᱩᱭᱞᱩ ᱨᱮ ᱡᱚᱦᱟᱨ᱾ ᱦᱮᱸ, ᱡᱚᱦᱟᱨ ᱜᱮ᱾ ᱱᱚᱜᱼᱚᱭ ᱡᱮ ᱛᱤᱦᱤᱧ ᱥᱚᱱᱟᱡᱷᱩᱨᱤ ᱛᱤᱞᱠᱟᱹ ᱢᱩᱨᱢᱩ ᱡᱩᱱᱤᱭᱟᱨ ᱠᱷᱚᱱ ᱦᱟᱭ ᱮᱱᱟ, ᱥᱟᱱᱛᱟᱞᱤ ᱢᱤᱰᱤᱭᱟᱢ, ᱛᱤᱦᱤᱧ ᱚᱱᱟ ᱨᱮᱱᱟᱜ ᱜᱮ ᱛᱤᱦᱤᱧ ᱰᱷᱟᱹᱞᱟᱹᱭ ᱪᱟᱹᱞᱩᱜ ᱠᱟᱱᱟ᱾ ᱟᱫᱚ ᱚᱱᱟᱜᱮ ᱱᱚᱜᱼᱚᱭ ᱡᱮ ᱱᱚᱜᱼᱚᱭ ᱜᱟᱨᱡᱮᱱ ᱠᱚ ᱥᱟᱶ ᱥᱟᱶᱛᱮ ᱱᱚᱰᱮ ᱡᱟᱦᱟᱸ ᱛᱤᱱᱟᱹᱜ ᱱᱩᱠᱩ ᱞᱮᱵᱟᱨ ᱠᱚᱠᱚ ᱦᱮᱡ ᱟᱠᱟᱱᱟ, ᱟᱨ ᱥᱟᱶ ᱥᱟᱶᱛᱮ ᱱᱚᱰᱮ ᱛᱟᱢᱟᱢ ᱟᱛᱳ ᱠᱚᱨᱮᱱ ᱦᱚᱲ ᱱᱚᱣᱟ ᱡᱮ ᱦᱟᱭ ᱥᱠᱩᱞ ᱮᱱᱟ, ᱥᱟᱶ ᱥᱟᱶᱛᱮ ᱱᱚᱜᱼᱚᱭ ᱰᱷᱟᱹᱞᱟᱹᱭ ᱠᱟᱹᱢᱤ ᱦᱚᱸ ᱪᱟᱞᱟᱜ ᱠᱟᱱᱟ᱾ ᱟᱫᱚ ᱚᱱᱟᱛᱮ ᱟᱹᱰᱤ ᱜᱚᱨᱚᱵᱽ ᱜᱮᱠᱚ ᱟᱴᱠᱟᱨᱮᱜᱼᱟ᱾ ᱥᱟᱶ ᱥᱟᱶᱛᱮ ᱱᱤᱝᱠᱟᱱ ᱦᱚᱲ ᱦᱚᱸ ᱱᱚᱜᱼᱚᱭ ᱡᱮ ᱱᱚᱣᱟ ᱥᱠᱩᱞ, ᱦᱟᱭ ᱥᱠᱩᱞ ᱯᱮᱪᱷᱚᱱ ᱨᱮ ᱛᱤᱦᱤᱧ ᱠᱷᱚᱱ ᱠᱚᱢ ᱥᱮ ᱠᱚᱢ ᱢᱟᱱᱮ 3 ᱪᱟᱸᱫᱚ ᱢᱟᱲᱟᱝ ᱠᱷᱚᱱ ᱱᱚᱣᱟ ᱟᱹᱨᱤ ᱜᱩᱨᱤ ᱠᱟᱛᱮᱫ ᱛᱤᱦᱤᱧ ᱵᱤᱠᱟᱥ ᱵᱷᱚᱵᱚᱱ ᱠᱷᱚᱱ ᱢᱟᱱᱮ ᱨᱤᱠᱚᱜᱱᱟᱭᱤᱡᱽ ᱯᱮᱯᱟᱨ ᱧᱟᱢ ᱟᱠᱟᱱᱟ᱾ ᱟᱫᱚ ᱚᱱᱠᱟᱜᱮ ᱱᱚᱣᱟ ᱥᱚᱱᱟᱡᱷᱩᱨᱤ ᱥᱟᱶ ᱥᱟᱶᱛᱮ ᱦᱟᱱᱟ ᱴᱟᱲᱟᱵᱟᱲᱤ, ᱥᱟᱹᱛᱩᱲᱤ ᱵᱞᱚᱠ ᱨᱮᱱᱟᱜ ᱴᱟᱲᱟᱵᱟᱲᱤ ᱥᱟᱨᱚᱫᱟ ᱯᱨᱚᱥᱟᱫᱽ ᱠᱤᱥᱠᱩ ᱦᱟᱭ ᱥᱠᱩᱞ, ᱟᱨ ᱚᱱᱛᱮ ᱥᱟᱞᱵᱟᱲᱤᱭᱟᱹ, ᱚᱱᱟ ᱫᱚ ᱦᱩᱭᱩᱜ ᱠᱟᱱᱟ ᱥᱟᱹᱫᱷᱩ ᱨᱟᱢᱪᱟᱸᱫᱽ ᱢᱩᱨᱢᱩ ᱦᱟᱭ ᱥᱠᱩᱞ, ᱟᱨ ᱚᱱᱟ ᱥᱟᱶ ᱥᱟᱶᱛᱮ ᱱᱚᱣᱟ ᱠᱮᱥᱚᱨᱯᱩᱨ ᱠᱩᱥᱟᱹᱞ ᱵᱟᱥᱠᱮ ᱡᱩᱱᱤᱭᱟᱨ ᱦᱟᱭ ᱥᱠᱩᱞ, ᱚᱱᱟ ᱫᱚ ᱱᱟᱥᱮᱱᱟᱜ ᱧᱩᱛᱩᱢ ᱵᱷᱩᱞ ᱦᱚᱛᱮᱡ ᱛᱮ ᱚᱱᱟ ᱱᱟᱥᱮᱱᱟᱜ ᱮᱴᱠᱮᱴᱚᱬᱮ ᱨᱮ ᱯᱟᱲᱟᱣ ᱟᱠᱟᱱᱟ᱾ ᱟᱫᱚ ᱵᱟᱠᱷᱟᱡ ᱱᱚᱜᱼᱚ ᱱᱚᱣᱟ ᱠᱚ, ᱚᱱᱟ ᱵᱟᱫ ᱠᱟᱛᱮ ᱱᱚᱣᱟ ᱯᱮᱱᱮ ᱥᱠᱩᱞ ᱫᱚ ᱨᱤᱠᱚᱜᱱᱟᱭᱤᱡᱽ ᱯᱮᱯᱟᱨ ᱧᱟᱢ ᱟᱠᱟᱱᱟ᱾ ᱟᱨ ᱚᱱᱟ ᱥᱟᱶ ᱥᱟᱶᱛᱮ ᱡᱟᱦᱟᱸ ᱞᱚᱦᱟᱴ ᱨᱮᱱᱟᱜ ᱦᱟᱭ ᱥᱠᱩᱞ ᱢᱮᱱᱟᱜ ᱫᱚ, ᱚᱱᱟ ᱥᱟᱱᱛᱟᱞᱤ ᱢᱤᱰᱤᱭᱟᱢ, ᱚᱱᱟ ᱫᱚ ᱱᱮᱥ HS ᱛᱮ ᱪᱟᱞᱟᱜ ᱠᱟᱱᱟ ᱦᱟᱸᱜ᱾ ᱚᱱᱟ ᱫᱚ ᱠᱟᱹᱡ ᱢᱤᱫ ᱥᱚᱯᱛᱟ ᱢᱟᱲᱟᱝ ᱜᱮ ᱦᱟᱸᱜ ᱦᱳᱭᱛᱳ ᱚᱱᱟ ᱨᱮᱱᱟᱜ ᱨᱤᱠᱚᱜᱱᱟᱭᱤᱡᱽ ᱯᱮᱯᱟᱨ ᱦᱤᱡᱩᱜᱼᱟ᱾ ᱟᱫᱚ ᱱᱚᱜᱼᱚ ᱱᱚᱣᱟ ᱯᱮᱭᱟ ᱡᱟᱦᱟᱸ ᱦᱟᱭ ᱥᱠᱩᱞ ᱠᱟᱱ ᱫᱚ, ᱱᱚᱰᱮ ᱮᱠᱷᱚᱱ 9 ᱨᱮᱱ ᱜᱤᱫᱽᱨᱟᱹ ᱢᱮᱱᱟᱜ ᱟᱠᱟᱫ ᱠᱚᱣᱟ᱾ ᱚᱱᱟᱛᱮ ᱦᱟᱸᱜ ᱱᱚᱣᱟ ᱦᱤᱡᱩᱜ ᱠᱟᱱ ᱥᱚᱯᱛᱟ ᱨᱮᱱᱟᱜ ᱡᱟᱦᱟᱸ 8 ᱛᱟᱹᱨᱤᱠᱷ ᱠᱤ ᱠᱚᱢ ᱥᱮ ᱠᱚᱢ 9 ᱛᱟᱹᱨᱤᱠᱷ, ᱤᱱᱟᱹ ᱵᱷᱤᱛᱤᱨ ᱛᱮᱜᱮ ᱟᱞᱮ ᱱᱚᱣᱟ ᱤᱱᱰᱮᱠᱥ ᱱᱟᱢᱵᱟᱨ ᱞᱮ ᱧᱟᱢᱟ᱾ ᱚᱱᱟ ᱞᱮ ᱧᱟᱢ ᱞᱮᱠᱷᱟᱱ ᱜᱮ ᱟᱫᱚ ᱚᱱᱟ ᱢᱮᱫᱽᱱᱤᱯᱩᱨ ᱛᱮ ᱪᱟᱞᱟᱣ ᱠᱟᱛᱮᱫ ᱩᱱᱠᱩ 9 ᱨᱮ ᱡᱟᱦᱟᱸᱭ ᱢᱟᱱᱮ ᱨᱮᱡᱤᱥᱴᱨᱮᱥᱚᱱ ᱦᱩᱭᱩᱜᱼᱟ, ᱩᱱᱠᱩ ᱞᱟᱹᱜᱤᱫ ᱚᱱᱟ ᱯᱷᱚᱨᱢ ᱟᱹᱜᱩ ᱠᱟᱛᱮᱫ ᱩᱱᱠᱩ 9 ᱨᱮ ᱡᱟᱛᱮ ᱨᱮᱡᱤᱥᱴᱨᱮᱥᱚᱱ ᱦᱩᱭᱩᱜ ᱛᱟᱠᱚ ᱢᱟ᱾ ᱟᱨ 2024 ᱨᱮ ᱩᱱᱠᱩ ᱢᱟᱫᱽᱫᱷᱚᱢᱤᱠ ᱠᱚ ᱮᱢ ᱫᱟᱲᱮᱭᱟᱜ ᱢᱟ, ᱚᱱᱟᱜᱮ ᱟᱹᱰᱤ ᱠᱩᱨᱩᱢᱩᱴᱩ ᱠᱟᱛᱮᱫ ᱛᱮᱦᱮᱧ ᱪᱷᱩᱴᱟᱹᱣ ᱠᱟᱛᱮᱫ ᱱᱚᱣᱟ ᱠᱚ ᱥᱟᱠᱥᱮᱥ ᱮᱱᱟ᱾ ᱡᱟᱭᱦᱳᱠ, ᱟᱵᱚ ᱱᱚᱣᱟ ᱯᱩᱨᱩᱞᱤᱭᱟᱹ ᱡᱮᱞᱟ ᱨᱮᱱᱟᱜ ᱢᱟᱱᱮ ᱯᱩᱱᱭᱟ ᱡᱩᱱᱤᱭᱟᱨ ᱠᱷᱚᱱ ᱦᱟᱭ ᱟᱨ ᱢᱤᱫᱴᱮᱱ ᱢᱟᱱᱮ ᱦᱟᱭ ᱠᱷᱚᱱ HS school, ᱱᱚᱣᱟ ᱫᱚ ᱟᱹᱰᱤ ᱢᱟᱨᱟᱝ ᱜᱚᱨᱚᱵᱽ ᱨᱮᱱᱟᱜ ᱠᱟᱛᱷᱟ ᱠᱟᱱᱟ᱾ ᱟᱵᱚ ᱱᱩᱱᱟᱹᱜ ᱜᱟᱱ ᱟᱵᱚ ᱯᱩᱨᱩᱞᱤᱭᱟᱹ ᱡᱮᱞᱟ ᱵᱚᱱ ᱞᱟᱦᱟᱭᱮᱱᱟ ᱡᱮ ᱟᱵᱚ ᱯᱩᱱᱭᱟ ᱦᱟᱭ ᱥᱠᱩᱞ ᱵᱚᱱ ᱧᱟᱢ ᱠᱮᱫᱟ ᱟᱨ ᱢᱤᱫᱴᱮᱱ HS school ᱵᱚᱱ ᱧᱟᱢ ᱠᱮᱫᱟ, ᱱᱚᱣᱟ ᱜᱮ ᱟᱹᱰᱤ ᱜᱚᱨᱚᱵᱽ ᱨᱮᱱᱟᱜ ᱠᱟᱛᱷᱟ ᱫᱚ᱾ ᱟᱫᱚ ᱱᱤᱭᱟᱹ ᱠᱚᱜᱮ ᱮᱠᱷᱚᱱ ᱱᱚᱜᱼᱚᱭ ᱰᱷᱟᱹᱞᱟᱹᱭ ᱪᱟᱞᱟᱜ ᱠᱟᱱᱟ, ᱵᱷᱟᱹᱞᱤ ᱵᱷᱟᱵᱽᱛᱮ ᱰᱷᱟᱹᱞᱟᱹᱭ ᱦᱩᱭᱩᱜ ᱢᱟ, ᱱᱚᱣᱟ ᱠᱚᱜᱮ ᱟᱞᱮᱭᱟᱜ ᱛᱷᱩᱢ ᱛᱟᱦᱮᱸᱭᱮᱱᱟ᱾ ᱟᱹᱰᱤ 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 ᱥᱟᱨᱦᱟᱣ᱾ ᱧᱮᱞ ᱠᱮᱫᱟ ᱵᱚ ᱱᱚᱣᱟ ᱠᱷᱚᱵᱚᱨ, ᱧᱮᱞ ᱢᱮ ᱟᱨᱦᱚᱸ ᱧᱮᱞ ᱦᱚᱪᱚ ᱠᱚᱢ᱾ ᱢᱟ ᱮᱱᱠᱷᱟᱱ ᱫᱚᱦᱲᱟ ᱛᱮ ᱡᱚᱦᱟᱨ᱾